ᱱᱮᱛᱟᱣᱟᱜ ᱠᱟᱛᱷᱟ ᱡᱩᱫᱤ ᱵᱟᱠᱚ ᱟᱸᱡᱚᱢᱟ ᱯᱩᱞᱤᱥ ᱯᱨᱚᱥᱟᱥᱚᱱ, ᱛᱟᱦᱚᱞᱮ ᱟᱸᱡᱚᱢᱟᱠᱚ ᱚᱠᱚᱭᱟᱜ ᱠᱟᱛᱷᱟ? ᱛᱟᱦᱚᱞᱮ ᱚᱸᱰᱮᱱ ᱠᱚ ᱡᱟᱦᱟᱸᱭ ᱡᱚᱱᱚᱥᱟᱫᱷᱟᱨᱚᱱ ᱢᱮᱱᱟᱜ ᱠᱚᱣᱟ, ᱩᱱᱠᱩᱣᱟᱜ ᱚᱵᱚᱥᱛᱷᱟ ᱫᱚ ᱚᱠᱟ ᱞᱮᱠᱟ? ᱥᱮ ᱱᱩᱠᱩ ᱯᱩᱞᱤᱥ ᱫᱚ ᱠᱷᱟᱹᱞᱤ ᱧᱩᱛᱩᱢᱟᱱ ᱯᱩᱞᱤᱥ ᱠᱟᱱᱟ ᱠᱚ, ᱴᱟᱠᱟ ᱯᱚᱭᱥᱟ ᱛᱮ ᱥᱮ ᱜᱷᱩᱥ ᱛᱮ ᱱᱚᱝᱠᱟᱱᱟᱜ ᱠᱚ ᱠᱟᱹᱢᱤ ᱠᱟᱱᱟ? ᱥᱟᱱᱟᱢ ᱠᱚ ᱡᱚᱦᱟᱨ᱾ ᱛᱚ ᱥᱟᱱᱟᱢ ᱠᱚᱯᱮ ᱵᱟᱰᱟᱭ ᱜᱮᱭᱟ ᱡᱮ ᱡᱟᱦᱟᱸ ᱯᱩᱞᱤᱥ ᱯᱨᱚᱥᱟᱥᱚᱱ ᱢᱮᱱᱟᱜ ᱠᱚᱣᱟ, ᱩᱱᱠᱩ ᱫᱚ ᱚᱱᱟ ᱮᱞᱟᱠᱟ, ᱡᱟᱦᱟᱸ ᱚᱱᱟ ᱛᱷᱟᱱᱟ ᱮᱞᱟᱠᱟ ᱢᱮᱱᱟᱜᱼᱟ, ᱚᱸᱰᱮ ᱡᱟᱦᱟᱱᱟᱜ ᱜᱚᱱᱰᱚᱜᱳᱞ, ᱢᱟᱨᱯᱤᱴ, ᱦᱩᱲ ᱦᱟᱝᱜᱟᱢᱟ ᱟᱞᱚ ᱦᱩᱭᱩᱜ ᱢᱟ, ᱚᱱᱟ ᱯᱚᱨᱤᱥᱚᱢᱚ ᱵᱚᱡᱟᱭ ᱞᱟᱹᱜᱤᱫ ᱩᱱᱠᱩ ᱯᱩᱞᱤᱥ ᱠᱚ ᱛᱟᱦᱮᱱᱟ᱾ ᱢᱮᱱᱠᱷᱟᱱ ᱢᱤᱫᱴᱟᱝ ᱜᱷᱚᱴᱚᱱᱟ, ᱡᱟᱦᱟᱸ ᱫᱚ ᱩᱛᱛᱚᱨ ᱫᱤᱱᱟᱡᱽᱯᱩᱨ ᱨᱮᱱᱟᱜ ᱤᱴᱟᱦᱚᱨ ᱵᱞᱚᱠ ᱨᱮᱱᱟᱜ ᱜᱷᱚᱴᱚᱱᱟ, ᱱᱚᱣᱟ ᱜᱷᱚᱴᱚᱱᱟ ᱫᱚ ᱮᱢᱚᱱ ᱜᱷᱚᱴᱟᱜ ᱠᱟᱱᱟ, ᱟᱯᱮ ᱯᱮ ᱵᱟᱰᱟᱭ ᱜᱮᱭᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱢᱤᱫᱴᱟᱝ ᱟᱹᱫᱤᱵᱟᱹᱥᱤ ᱥᱚᱢᱟᱡᱽ ᱥᱩᱫᱷᱟᱹᱨᱚᱠ ᱢᱤᱫᱴᱟᱝ ᱥᱚᱝᱜᱚᱴᱷᱚᱱ ᱠᱟᱱᱟ ᱟᱨ ᱟᱹᱫᱤᱵᱟᱹᱥᱤ ᱵᱟᱧᱪᱟᱣ ᱢᱤᱫᱴᱟᱝ ᱥᱚᱝᱜᱚᱴᱷᱚᱱ ᱠᱟᱱᱟ᱾ ᱢᱮᱱᱠᱷᱟᱱ ᱚᱸᱰᱮᱱ ᱠᱚ ᱡᱟᱦᱟᱸ ᱛᱤᱱᱟᱹᱜ ᱟᱹᱫᱤᱵᱟᱹᱥᱤ ᱠᱟᱹᱢᱤᱭᱟᱹ ᱠᱚ ᱢᱮᱱᱟᱜ ᱠᱚᱣᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ, ᱩᱱᱠᱩ ᱠᱟᱹᱢᱤᱭᱟᱹ ᱠᱚ ᱪᱮᱛᱟᱱ ᱨᱮ ᱩᱱᱤ ᱤᱴᱟᱦᱟᱨ ᱵᱞᱚᱠ ᱨᱮᱱ, ᱤᱴᱟᱦᱟᱨ ᱛᱷᱟᱱᱟ ᱨᱮᱱ ᱳᱥᱤ ᱟᱹᱰᱤ ᱵᱟᱹᱲᱤᱡ ᱮ ᱠᱟᱹᱢᱤᱭᱮᱫ ᱠᱟᱱᱟ᱾ ᱩᱱᱠᱩ ᱪᱮᱛᱟᱱ ᱨᱮ ᱠᱮᱥ ᱮ ᱪᱟᱞᱟᱣ ᱠᱟᱱᱟ᱾ ᱠᱚᱭᱮᱠ ᱡᱚᱱ ᱡᱟᱦᱟᱸᱭ 2 ᱱᱚᱢᱵᱚᱨ ᱦᱚᱲ ᱠᱟᱱᱟ ᱠᱚ, ᱜᱩᱱᱰᱟᱹ ᱦᱟᱨᱟᱢᱤ ᱠᱟᱱᱟ ᱠᱚ, ᱱᱚᱝᱠᱟᱱ ᱠᱚ ᱦᱚᱲ ᱢᱤᱞᱟᱹᱣ ᱠᱟᱛᱮ ᱩᱱᱠᱩ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱪᱮᱛᱟᱱ ᱨᱮ ᱠᱮᱥ ᱦᱚᱪᱚᱭᱮᱫ ᱠᱚᱣᱟ᱾ ᱢᱮᱱᱠᱷᱟᱱ ᱡᱚᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱚᱸᱰᱮ ᱪᱟᱞᱟᱣ ᱠᱟᱛᱮ ᱚᱱᱟ ᱯᱟᱞᱴᱟ ᱠᱮᱥ ᱠᱚ ᱮᱢ ᱮᱫᱟ, ᱢᱟᱱᱮ ᱫᱚ ᱱᱚᱝᱠᱟ ᱠᱮᱥ ᱮᱢ ᱥᱟᱱᱟᱭᱮᱫ ᱠᱚᱣᱟ ᱡᱮ ᱱᱚᱣᱟ ᱠᱚᱫᱚ ᱵᱟᱝ ᱠᱟᱱᱟ, ᱟᱞᱮ ᱱᱚᱝᱠᱟᱱᱟᱜ ᱵᱟᱞᱮ ᱠᱟᱹᱢᱤᱭᱮᱫ ᱠᱟᱱᱟ, ᱟᱨ ᱱᱚᱣᱟ ᱠᱚᱫᱚ ᱵᱷᱩᱞ ᱢᱤᱫᱴᱟᱝ ᱠᱮᱥ ᱥᱟᱡᱟᱜ ᱠᱟᱱᱟ᱾ ᱟᱫᱚ ᱱᱚᱝᱠᱟᱱᱟᱜ ᱠᱮᱥ ᱡᱚᱠᱷᱚᱱ ᱠᱚ ᱪᱟᱞᱟᱜ ᱠᱟᱱᱟ, ᱛᱚᱠᱷᱚᱱ ᱩᱱᱤ ᱨᱤᱥᱤᱵᱷ ᱦᱚᱸ ᱵᱟᱭ ᱨᱤᱥᱤᱵᱷ ᱮᱫ ᱛᱟᱠᱚᱣᱟ, ᱥᱟᱞᱟᱜ ᱛᱮ ᱚᱱᱟ ᱠᱮᱥ ᱪᱟᱹᱞᱩ ᱦᱚᱸ ᱵᱟᱭ ᱪᱟᱹᱞᱩᱭᱮᱫ ᱠᱟᱱ ᱛᱟᱠᱚᱣᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱵᱩᱡᱷᱟᱹᱣ ᱠᱮᱫᱟ, ᱱᱩᱭ ᱫᱚ ᱴᱟᱠᱟ ᱛᱮᱭ ᱠᱟᱹᱢᱤᱭᱟ ᱟᱨ ᱵᱟᱠᱷᱟᱡ ᱫᱚ ᱯᱚᱠᱠᱷᱚᱯᱟᱛᱤᱛᱛᱚᱭᱮᱫ ᱠᱟᱱᱟᱭ, ᱢᱟᱱᱮ ᱢᱤᱫ ᱥᱮᱫ ᱜᱮᱭ ᱠᱟᱹᱢᱤᱭᱮᱫ ᱠᱟᱱᱟ᱾ ᱟᱫᱚ ᱱᱚᱝᱠᱟ ᱨᱟᱸᱜᱟᱣᱮᱱ ᱛᱮᱠᱚ ᱩᱱᱠᱩ ᱢᱤᱫᱴᱟᱝ ᱰᱮᱯᱩᱴᱮᱥᱚᱱ ᱠᱚ ᱥᱟᱯᱲᱟᱣ ᱠᱟᱜᱼᱟ᱾ ᱟᱨ ᱚᱱᱟ ᱰᱮᱯᱩᱴᱮᱥᱚᱱ ᱫᱚ ᱦᱩᱭᱩᱜ ᱠᱟᱱᱟ 30 ᱢᱮ 2022 ᱥᱳᱢᱵᱟᱨ ᱦᱤᱞᱳᱜ᱾ ᱟᱨ ᱱᱤᱭᱟᱹ ᱰᱮᱯᱩᱴᱮᱥᱚᱱ ᱨᱮ ᱡᱟᱦᱟᱸ ᱛᱤᱱᱟᱹᱜ ᱚᱱᱟ ᱤᱴᱟᱦᱟᱨ ᱵᱞᱚᱠ ᱨᱮᱱ ᱠᱟᱹᱢᱤᱭᱟᱹ ᱠᱚ ᱢᱮᱱᱟᱜ ᱠᱚᱣᱟ, ᱥᱟᱞᱟᱜ ᱛᱮ ᱦᱚᱲ ᱢᱮᱱᱟᱜ ᱠᱚᱣᱟ, ᱥᱟᱱᱟᱢ ᱠᱚ ᱡᱟᱣᱨᱟᱜᱼᱟ᱾ ᱥᱟᱞᱟᱜ ᱛᱮ ᱡᱟᱦᱟᱸ ᱛᱤᱱᱟᱹᱜ ᱩᱛᱛᱚᱨ ᱫᱤᱱᱟᱡᱽᱯᱩᱨ ᱟᱨᱦᱚᱸ ᱮᱴᱟᱜ ᱵᱞᱚᱠ ᱠᱚ ᱢᱮᱱᱟᱜᱼᱟ, ᱚᱸᱰᱮᱱ ᱠᱚᱦᱚᱸ ᱥᱟᱱᱟᱢ ᱦᱚᱲ ᱠᱚ ᱡᱟᱣᱨᱟᱜᱼᱟ᱾ ᱥᱟᱞᱟᱜ ᱛᱮ ᱢᱟᱞᱫᱟ ᱨᱮᱱ, ᱥᱟᱞᱟᱜ ᱛᱮ ᱫᱚᱠᱠᱷᱤᱱ ᱫᱤᱱᱟᱡᱽᱯᱩᱨ ᱨᱮᱱ, ᱱᱚᱝᱠᱟ ᱠᱟᱛᱮ ᱱᱚᱣᱟ ᱰᱮᱯᱩᱴᱮᱥᱚᱱ ᱠᱚ ᱥᱟᱯᱲᱟᱣ ᱠᱟᱜᱼᱟ, ᱡᱟᱛᱮ ᱩᱱᱤ ᱳᱥᱤ ᱪᱮᱫ ᱞᱟᱹᱜᱤᱫ ᱱᱚᱝᱠᱟᱭ ᱠᱟᱹᱢᱤ ᱠᱟᱱᱟ, ᱱᱚᱣᱟ ᱨᱮᱱᱟᱜ ᱡᱚᱵᱟᱵ ᱠᱚ ᱠᱚᱭᱟ᱾ ᱟᱨ ᱪᱮᱫᱟᱜ ᱯᱚᱠᱠᱷᱚᱯᱟᱛᱤ ᱫᱚ ᱪᱮᱫᱟᱜ ᱴᱟᱠᱟ ᱛᱮ ᱠᱟᱹᱢᱤ ᱫᱟ, ᱟᱨ ᱪᱮᱫᱟᱜ ᱱᱩᱠᱩ ᱡᱟᱦᱟᱸᱭ ᱥᱚᱢᱟᱡᱽ ᱥᱩᱫᱷᱟᱹᱨᱚᱠ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱢᱮᱱᱟᱜ ᱠᱚᱣᱟ, ᱱᱩᱠᱩ ᱪᱮᱫᱟᱜ ᱟᱹᱣᱲᱤᱭᱟᱜ ᱛᱮ ᱦᱚᱭᱨᱟᱱᱤᱭᱮᱫ ᱠᱚᱣᱟ? ᱱᱚᱣᱟ ᱨᱮᱱᱟᱜ ᱢᱩᱞ ᱠᱟᱨᱚᱱ ᱪᱮᱫ ᱠᱟᱱᱟ? ᱢᱟ ᱟᱫᱚ ᱥᱟᱱᱟᱢ ᱠᱚ ᱡᱚᱦᱟᱨ, ᱤᱧ ᱢᱮᱱᱟ ᱥᱟᱱᱟᱢ ᱠᱚ ᱦᱤᱡᱩᱜ ᱛᱟᱵᱚᱱ ᱯᱮ ᱟᱨ ᱱᱚᱣᱟ ᱛᱷᱟᱱᱟ ᱜᱷᱮᱨᱟᱣ ᱡᱟᱦᱟᱸ ᱰᱮᱯᱩᱴᱮᱥᱚᱱ ᱢᱮᱱᱟᱜᱼᱟ, ᱱᱚᱣᱟ ᱨᱮ ᱥᱟᱱᱟᱢ ᱠᱚ ᱜᱚᱲᱚ ᱯᱮ᱾ ᱥᱚᱢᱚᱭ ᱫᱚ ᱦᱩᱭᱩᱜ ᱠᱟᱱᱟ 10ᱴᱟ ᱡᱚᱠᱷᱚᱡ᱾ ᱟᱨ ᱱᱚᱣᱟ ᱡᱟᱦᱟᱸᱭ ᱠᱤᱱ ᱥᱟᱯᱲᱟᱣ ᱠᱟᱜᱼᱟ, ᱩᱱᱠᱤᱱ ᱫᱚᱠᱤᱱ ᱦᱩᱭᱩᱜ ᱠᱟᱱᱟ ᱡᱟᱦᱟᱸᱭ ᱫᱚ ᱤᱴᱟᱦᱟᱨ ᱵᱞᱚᱠ ᱨᱮᱱ ᱟᱥᱟ ᱨᱮᱱ ᱥᱚᱵᱷᱟᱯᱚᱛᱤ ᱜᱳᱯᱟᱞ ᱴᱩᱰᱩ, ᱥᱟᱞᱟᱜ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱩᱛᱛᱚᱨ ᱫᱤᱱᱟᱡᱽᱯᱩᱨ ᱡᱮᱞᱟ ᱠᱚᱢᱤᱴᱤ ᱨᱮᱱ ᱥᱚᱵᱷᱟᱯᱚᱛᱤ ᱫᱩᱨᱜᱟᱹ ᱢᱩᱨᱢᱩ ᱜᱚᱢᱠᱮ᱾ ᱟᱫᱚ ᱱᱚᱣᱟᱛᱮ ᱡᱟᱛᱮ ᱱᱚᱣᱟ ᱠᱟᱹᱢᱤ ᱦᱚᱨᱟ ᱥᱟᱠᱥᱮᱥᱚᱜ ᱢᱟ, ᱥᱚᱢᱯᱩᱨᱱᱚᱜ ᱢᱟ, ᱟᱨ ᱱᱚᱣᱟ ᱡᱟᱦᱟᱸ ᱠᱚ ᱠᱮᱥ ᱦᱚᱪᱚ ᱟᱠᱟᱱ, ᱱᱚᱣᱟ ᱡᱟᱛᱮ ᱠᱚ ᱨᱩᱣᱟᱹᱲ ᱢᱟ᱾ ᱟᱨ ᱤᱧ ᱫᱩᱧ ᱢᱮᱱᱟ, ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱠᱚᱣᱟ ᱟᱨ ᱥᱚᱫᱚᱥᱥᱚ ᱥᱟᱯᱳᱨᱴᱟᱨ ᱠᱚ ᱢᱮᱱᱟᱜ ᱠᱚᱣᱟ, ᱥᱟᱱᱟᱢ ᱠᱚᱜᱮ, ᱥᱟᱯᱳᱨᱴᱟᱨ ᱵᱟᱝ ᱠᱟᱛᱮ ᱡᱟᱦᱟᱸ ᱛᱤᱱᱟᱹᱜ ᱟᱨᱦᱚᱸ ᱦᱚᱲ ᱠᱚ ᱢᱮᱱᱟᱜ ᱠᱚᱣᱟ, ᱥᱟᱱᱟᱢ ᱠᱚᱜᱮ ᱜᱚᱲᱚᱜ ᱫᱚᱨᱠᱟᱨ᱾ ᱟᱨ ᱵᱟᱝᱠᱷᱟᱡ ᱟᱯᱮ ᱦᱚᱸᱯᱮ ᱯᱚᱥᱲᱟ ᱦᱚᱪᱚᱜᱼᱟ, ᱟᱯᱮ ᱦᱚᱸᱯᱮ ᱞᱟᱜᱟ ᱦᱚᱪᱚᱜᱼᱟ, ᱟᱨ ᱚᱱᱠᱟ ᱜᱮ ᱟᱹᱣᱲᱤᱭᱟᱜ ᱛᱮ ᱠᱮᱥ ᱠᱚᱯᱮ ᱡᱚᱢᱟ᱾ ᱤᱧ ᱫᱩᱧ ᱢᱮᱱᱟ, ᱥᱟᱱᱟᱢ ᱠᱚ ᱜᱚᱲᱚᱜ ᱫᱚᱨᱠᱟᱨ᱾ ᱟᱨ ᱱᱚᱣᱟ ᱛᱷᱟᱱᱟ ᱜᱷᱮᱨᱟᱣ ᱠᱟᱹᱢᱤ ᱦᱚᱨᱟ ᱨᱮ ᱫᱚᱢᱮᱞ ᱫᱚᱢᱮᱞ ᱦᱮᱡ ᱠᱟᱛᱮ ᱥᱟᱱᱟᱢ ᱯᱮ ᱜᱚᱲᱚᱜᱼᱟ, ᱱᱤᱭᱟᱹ ᱜᱮ ᱟᱥᱟ ᱠᱚ ᱫᱚᱦᱚ ᱠᱟᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱟᱱᱟᱢ ᱠᱟᱹᱢᱤᱭᱟᱹ ᱠᱚ᱾ ᱢᱟ ᱟᱫᱚ ᱥᱟᱱᱟᱢ ᱠᱚ ᱦᱤᱡᱩᱜ ᱛᱟᱵᱚᱱ ᱯᱮ ᱟᱨ ᱜᱚᱲᱚᱜ ᱛᱟᱵᱚᱱ ᱯᱮ᱾ ᱡᱚᱦᱟᱨ᱾